ᱟᱹᱵᱤᱱ ᱠᱟᱱᱟ ᱵᱮᱱ? ᱟᱹᱰᱤ ᱟᱸᱴ ᱵᱮᱱ ᱵᱚᱛᱚᱨ ᱦᱚᱪᱚ ᱠᱮᱫ ᱞᱤᱧᱟ ᱮᱠᱫᱚᱢ᱾ ᱛᱤᱨᱮᱵᱮᱱ ᱥᱮᱴᱮᱨ ᱠᱟᱱᱟ? ᱱᱚᱜᱼᱚᱭ ᱛᱚ ᱱᱤᱛ ᱜᱮ᱾ ᱮᱠᱫᱚᱢ ᱵᱷᱟᱞᱮ ᱥᱚᱢᱚᱭ ᱨᱮᱵᱮᱱ ᱥᱮᱴᱮᱨ ᱠᱟᱱᱟ ᱡᱟᱶᱟᱭ᱾ ᱦᱮᱸ, ᱟᱹᱞᱤᱧ ᱞᱤᱧ ᱢᱮᱱᱫᱟ ᱵᱟᱵᱟ ᱮᱠᱟᱭ ᱠᱟᱹᱢᱤ ᱠᱟᱱᱟ᱾ ᱦᱮᱸ, ᱟᱫᱚᱞᱤᱧ ᱢᱮᱱᱫᱟ ᱧᱮᱞ ᱟᱹᱜᱩ ᱵᱮᱱᱟᱞᱤᱧ᱾ ᱟᱪᱪᱷᱟ, ᱟᱪᱪᱷᱟ᱾ ᱟᱫᱚ ᱧᱮᱧᱮᱞ ᱞᱤᱧ ᱦᱮᱡ ᱟᱠᱟᱱᱟ᱾ ᱚ ᱦᱚ ᱦᱚ, ᱵᱷᱟᱞᱮ ᱵᱮᱱ ᱦᱮᱡ ᱮᱱᱟ ᱡᱟᱶᱟᱭ᱾ ᱢᱟᱥᱮ ᱠᱟᱹᱴᱤᱡ ᱥᱟᱸᱦᱮᱫ ᱜᱚᱲᱚ ᱟᱹᱞᱤᱧ ᱵᱮᱱ᱾ ᱳ, ᱥᱟᱸᱦᱮᱫ ᱜᱚᱲᱚ ᱵᱮᱱᱟᱞᱤᱧ? ᱦᱮᱸ, ᱢᱟ, ᱢᱟ, ᱢᱟ᱾ ᱦᱮᱸ, ᱦᱮᱸ, ᱢᱟ᱾ ᱟᱹᱰᱤ ᱵᱷᱟᱞᱮ ᱡᱟᱶᱟᱭ ᱠᱟᱱᱟ ᱵᱮᱱ᱾ ᱰᱤᱯᱨᱮᱥᱚᱱ᱾ ᱡᱟᱶᱟᱭ? ᱦᱮᱸ? ᱪᱤᱠᱟᱹᱭᱮᱱᱟ ᱵᱮᱱ? ᱪᱤᱠᱟ ᱜᱮ ᱵᱟᱝᱟ ᱦᱳ᱾ ᱟᱹᱰᱤ ᱢᱚᱴᱟ ᱢᱚᱴᱟ ᱵᱮᱱ ᱥᱟᱦᱮᱸᱫ᱾ ᱟᱵᱮᱱ ᱜᱮᱛᱚ ᱵᱮᱱ ᱢᱮᱛᱟᱜ ᱞᱤᱧᱟ ᱥᱟᱦᱮᱸᱫ ᱜᱚᱲᱚ ᱟᱹᱞᱤᱧ ᱵᱮᱱ, ᱟᱫᱚ ᱚᱱᱟ ᱜᱮᱞᱤᱧ ᱥᱟᱦᱮᱸᱫ ᱜᱚᱲᱚ ᱟᱵᱮᱱ ᱠᱟᱱᱟ᱾ ᱟᱹᱞᱤᱧ ᱫᱚ ᱚᱱᱠᱟ ᱥᱟᱦᱮᱸᱫ ᱞᱤᱧ ᱢᱮᱱ ᱠᱟᱜ ᱵᱮᱱᱟ? ᱟᱫᱚ ᱟᱵᱮᱱ ᱜᱮᱵᱮᱱ ᱵᱟᱰᱟᱭᱟ ᱥᱟᱦᱮᱸᱫ᱾ ᱟᱵᱮᱱ ᱫᱚ ᱡᱟᱶᱟᱭ ᱵᱮᱱ ᱵᱚᱠᱟ ᱜᱮᱭᱟ, ᱚᱱᱠᱟ ᱫᱚᱠᱚ ᱥᱟᱦᱮᱸᱫᱟ? ᱟᱫᱚ ᱚᱠᱟ ᱞᱮᱠᱟ, ᱡᱳᱨ ᱧᱚᱜ? ᱟᱵᱮᱱ ᱜᱮᱵᱮᱱ ᱵᱟᱰᱟᱭᱟ ᱥᱟᱦᱮᱸᱫ᱾ ᱵᱟ, ᱟᱹᱞᱤᱧ ᱥᱟᱦᱮᱸᱫ ᱠᱚ ᱵᱟᱹᱞᱤᱧ ᱵᱟᱲᱟᱭᱟ᱾ ᱟᱹᱞᱤᱧ ᱵᱟᱹᱞᱤᱧ ᱥᱟᱦᱮᱸᱫ ᱛᱟᱦᱮᱸᱫ᱾ ᱢᱤᱫ ᱞᱟᱦᱟ ᱠᱚᱲᱤᱧ ᱢᱮᱛᱟᱫᱮ ᱛᱟᱦᱮᱸ ᱠᱟᱱᱟ, ᱱᱚᱰᱮ ᱥᱟᱦᱮᱸᱫ ᱫᱟᱭ᱾ ᱡᱟᱶᱟᱭ, ᱟᱵᱮᱱ ᱫᱚ ᱰᱷᱮᱨ ᱜᱮᱵᱮᱱ ᱨᱟᱹᱜᱤ ᱦᱚᱪᱚᱭᱮᱫ ᱞᱤᱧᱟᱹ᱾ ᱟᱨ ᱟᱵᱮᱱ ᱜᱮ ᱱᱤᱛᱚᱜ ᱵᱮᱱ ᱨᱚᱲ ᱤᱫᱤᱭᱮᱫᱟ᱾ ᱟᱵᱮᱱᱟᱜ ᱱᱚᱝᱠᱟ ᱠᱟᱛᱷᱟ ᱟᱸᱡᱚᱢ ᱛᱮᱫᱚ ᱟᱹᱞᱤᱧᱟᱜ ᱵᱚᱦᱚᱜ ᱰᱷᱮᱨ ᱜᱮ ᱞᱚᱞᱚᱭᱮᱱᱟ᱾ ᱫᱟᱜ ᱞᱤᱧ ᱫᱩᱞ ᱵᱮᱱᱟ? ᱡᱟᱶᱟᱭ, ᱟᱵᱮᱱ ᱱᱚᱝᱠᱟ ᱪᱮᱫ ᱵᱮᱱ ᱨᱚᱲ ᱵᱟᱲᱟᱭᱮᱫᱟ? ᱟᱵᱮᱱ ᱫᱚ ᱡᱟᱶᱟᱭ ᱱᱚᱝᱠᱟ ᱨᱮᱫᱚ ᱟᱹᱞᱤᱧᱟᱜ ᱚᱲᱟᱜ ᱛᱟᱦᱮᱸ ᱞᱟᱭᱚᱠ ᱫᱚ ᱵᱟᱹᱱᱩᱜ ᱵᱮᱱᱟ᱾ ᱟᱨ ᱟᱸᱡᱚᱢ ᱵᱮᱱ, ᱛᱤᱦᱤᱧ ᱫᱤᱱ ᱠᱷᱚᱱᱟᱜ ᱟᱹᱞᱤᱧᱟᱜ ᱜᱟᱱᱟᱰᱤ ᱟᱞᱚᱵᱮᱱ ᱞᱮᱵᱮᱫᱟ᱾ ᱟᱪᱪᱷᱟ, ᱛᱚᱵᱮ ᱟᱹᱭᱩᱵ ᱥᱮᱫ ᱞᱤᱧ ᱞᱮᱵᱮᱫ ᱫᱟᱲᱮᱭᱟᱜᱼᱟ? ᱟᱹᱭᱩᱵ ᱥᱮᱛᱟᱜ ᱛᱤ ᱨᱮᱜᱮ ᱵᱟᱵᱮᱱ ᱞᱮᱵᱮᱫ ᱫᱟᱲᱮᱭᱟᱜᱼᱟ᱾ ᱵᱟᱹᱞᱤᱧ ᱞᱮᱵᱮᱫ ᱛᱟᱵᱮᱱᱟ ᱫᱩ᱾ ᱦᱮᱸ, ᱟᱞᱚᱵᱮᱱ ᱞᱮᱵᱮᱫᱟ᱾ ᱟᱨ ᱟᱸᱡᱚᱢ ᱵᱮᱱ᱾ ᱟᱸᱡᱚᱢ ᱵᱮᱱ᱾ ᱪᱮᱫ ᱠᱟ ᱵᱮᱱ ᱦᱚᱴᱚᱨ ᱵᱟᱲᱟᱭᱮᱫ ᱞᱤᱧ ᱡᱟᱶᱟᱭ? ᱢᱮᱫ ᱠᱚ ᱵᱮᱱ ᱦᱚᱴᱚᱨ ᱩᱛᱟᱹᱨ ᱛᱟᱹᱞᱤᱧᱟ ᱥᱮ ᱵᱟᱝ? ᱢᱮᱱ ᱫᱟᱞᱤᱧ᱾ ᱦᱮᱸ, ᱢᱟ ᱞᱟᱹᱭ ᱵᱮᱱ᱾ ᱟᱵᱮᱱ ᱡᱩᱫᱤ ᱱᱚᱰᱮ ᱥᱟᱦᱮᱫ ᱠᱷᱟᱹᱛᱤᱨ ᱵᱮᱱ ᱟᱵᱮᱱᱟᱜ ᱜᱟᱱᱟᱰᱤ ᱞᱮᱵᱮᱫ ᱵᱮᱱ ᱢᱟᱱᱟᱭᱮᱫ ᱞᱤᱧᱟ ᱥᱮ, ᱛᱚ ᱵᱟᱹᱞᱤᱧ ᱞᱮᱵᱮᱫᱟ᱾ ᱵᱟ᱾ ᱵᱟᱹᱞᱤᱧ ᱞᱮᱵᱮᱫᱟ᱾ ᱦᱮᱸ, ᱪᱮᱫ ᱵᱮᱱ? ᱢᱮᱫ ᱠᱚ ᱵᱮᱱ ᱦᱚᱴᱚᱨ ᱩᱛᱟᱹᱨ ᱛᱟᱹᱞᱤᱧᱟ ᱥᱮ ᱵᱟᱝ? ᱟᱨᱦᱚᱸ ᱟᱸᱡᱚᱢ ᱵᱮᱱ᱾ ᱵᱟᱯ ᱨᱮ! ᱪᱮᱫ ᱵᱮᱱ ᱵᱩᱡᱷᱟᱹᱣ ᱠᱮᱫᱟ ᱦᱳ? ᱵᱟᱹᱞᱤᱧ ᱞᱮᱵᱮᱫ ᱛᱟᱵᱮᱱᱟ ᱟᱵᱮᱱᱟᱜ ᱜᱟᱱᱟᱰᱤ᱾ ᱟᱹᱣᱨᱤ ᱵᱮᱱ ᱵᱩᱡᱽ ᱞᱤᱧᱟ᱾ ᱢᱟᱱᱮ ᱥᱟᱦᱮᱫ ᱠᱷᱟᱹᱛᱤᱨ ᱡᱩᱫᱤ ᱟᱵᱮᱱᱟᱜ ᱜᱟᱱᱟᱰᱤ ᱞᱮᱵᱮᱫ ᱢᱟᱱᱟᱭᱮᱫ ᱞᱤᱧᱟ ᱥᱮ, ᱛᱚ ᱵᱟᱹᱞᱤᱧ ᱞᱮᱵᱮᱫ ᱛᱟᱵᱮᱱᱟ᱾ ᱟᱵᱮᱱ ᱪᱮᱫ ᱵᱮᱱ ᱵᱩᱡᱷᱟᱹᱣ ᱠᱮᱫᱟ? ᱦᱮᱸ? ᱪᱮᱫ ᱵᱮᱱ ᱵᱩᱡᱷᱟᱹᱣ ᱠᱮᱫᱟ? ᱦᱮᱸ? ᱦᱮᱸ? ᱰᱷᱮᱨ ᱟᱞᱚᱵᱮᱱ ᱯᱷᱚᱴᱚᱨ ᱯᱷᱚᱴᱚᱨᱟ᱾ ᱟᱨ ᱢᱤᱫ ᱜᱮ ᱛᱮᱜᱮ ᱵᱟᱱᱟᱨ ᱢᱮᱫ ᱦᱚᱴᱚᱨ ᱩᱛᱟᱹᱨ ᱛᱟᱵᱮᱱᱟ᱾ ᱢᱮᱫ ᱫᱚ ᱟᱞᱚᱵᱮᱱ ᱦᱚᱴᱚᱨ ᱩᱛᱟᱹᱨ ᱛᱟᱹᱞᱤᱧᱟ᱾ ᱦᱮᱸ᱾ ᱪᱮᱫ ᱛᱮᱞᱤᱧ ᱧᱮᱞᱟ?